ᱥᱮᱨᱮᱧ ᱢᱟᱛᱚ ᱦᱟᱸᱜ, ᱢᱟᱱᱮ, ᱪᱮᱫ ᱤᱧ ᱞᱟᱹᱭᱟ, ᱠᱤᱪᱷᱩ ᱫᱤᱱ ᱠᱷᱚᱱᱟᱜ ᱡᱟᱦᱟᱸ ᱫᱚ ᱢᱚᱠᱚᱨ ᱯᱚᱨᱚᱵᱽ ᱞᱟᱥᱟᱲᱦᱮᱫ ᱛᱮ ᱤᱧ ᱢᱟ ᱜᱚᱴᱟ ᱯᱤᱞᱪᱩ ᱵᱟᱠᱷᱳᱞ ᱨᱮᱱ ᱫᱟᱹᱭ ᱫᱟᱫᱟ, ᱵᱚᱭᱦᱟ ᱵᱩᱦᱤᱱ, ᱱᱩᱠᱩ ᱠᱚ ᱥᱟᱢᱟᱝ ᱥᱟᱢᱟᱝ ᱛᱮᱜᱮ ᱦᱟᱸᱜ ᱫᱤᱥᱚᱢ ᱫᱤᱥᱚᱢ ᱫᱚᱢᱮᱧ ᱮᱱᱮᱡ ᱥᱮᱨᱮᱧ ᱵᱟᱲᱟᱭᱮᱫᱟ᱾ ᱛᱚ ᱥᱮᱨᱮᱧ ᱥᱮᱨᱮᱧ ᱛᱮ ᱦᱟᱸᱜ ᱠᱟᱹᱴᱤᱡ ᱜᱚᱞᱟ ᱫᱚ ᱵᱟᱹᱲᱤᱡ ᱠᱟᱱᱟ, ᱮᱠᱫᱚᱢ ᱵᱟᱹᱲᱤᱡ ᱠᱟᱱᱟ, ᱠᱟᱹᱴᱤᱡ ᱫᱚ ᱵᱟᱝᱟ, ᱟᱹᱰᱤ ᱵᱮᱥᱤ ᱴᱷᱟᱱᱰᱟ ᱞᱟᱜᱟᱣ ᱠᱟᱱᱟ᱾ ᱛᱚ ᱟᱨ ᱚᱱᱟ ᱥᱟᱶᱛᱮ ᱡᱟᱦᱟᱸ ᱫᱚ ᱤᱧ ᱨᱮᱱ ᱥᱟᱶᱛᱮᱱ ᱠᱚᱠᱚ ᱛᱟᱦᱮᱱᱟ, ᱱᱩᱠᱩ ᱠᱚᱦᱚᱸ ᱥᱚᱸᱜᱮ ᱛᱮ ᱵᱟᱹᱧ ᱟᱹᱜᱩ ᱛᱚᱨᱟ ᱟᱠᱟᱫ ᱠᱚᱣᱟ᱾ ᱮᱱᱛᱮ ᱨᱮᱦᱚᱸ ᱛᱤᱦᱤᱧ ᱡᱟᱦᱟᱸ ᱫᱚ ᱯᱨᱳᱜᱨᱟᱢ ᱠᱟᱛᱮ ᱛᱤᱦᱤᱧ ᱥᱮᱛᱟᱜ 5-6 ᱵᱟᱡᱟ ᱚᱠᱛᱚ ᱚᱲᱟᱜ ᱤᱧ ᱥᱮᱴᱮᱨ ᱟᱠᱟᱱᱟ᱾ ᱥᱮᱴᱮᱨ ᱠᱟᱛᱮᱫ ᱜᱮ ᱛᱤᱦᱤᱧᱟᱜ ᱡᱟᱦᱟᱸ ᱫᱚ ᱦᱮᱞᱢᱮᱞ ᱩᱭᱦᱟᱹᱨ ᱠᱟᱛᱮᱫ ᱤᱧ ᱦᱚᱸ ᱵᱟᱹᱧ ᱛᱟᱦᱮᱸ ᱫᱟᱲᱮᱭᱟᱜ ᱠᱷᱟᱹᱛᱤᱨ ᱱᱚᱰᱮᱧ ᱥᱮᱴᱮᱨ ᱟᱠᱟᱱᱟ᱾ ᱟᱹᱰᱤ ᱱᱟᱯᱟᱭᱤᱧ ᱵᱩᱡᱽ ᱮᱫᱟ, ᱟᱹᱰᱤ ᱨᱟᱹᱥᱠᱟᱹᱧ ᱵᱩᱡᱽ ᱮᱫᱟ ᱛᱤᱦᱤᱧᱟᱜ ᱦᱮᱞᱢᱮᱞ ᱨᱮ ᱥᱮᱴᱮᱨ ᱠᱟᱛᱮᱫ, ᱛᱤᱦᱤᱧᱟᱜ ᱦᱮᱞᱢᱮᱞ ᱟᱠᱷᱲᱟ ᱨᱮ ᱛᱤᱸᱜᱩ ᱠᱟᱛᱮᱫ ᱢᱤᱫᱴᱮᱱ ᱠᱟᱛᱷᱟᱧ ᱩᱭᱦᱟᱹᱨ ᱜᱚᱫ ᱠᱮᱜᱼᱟ, ᱚᱱᱟ ᱫᱚ ᱜᱩᱨ ᱟᱠᱟᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱠᱟᱛᱷᱟ ᱩᱭᱦᱟᱹᱨ ᱦᱮᱡ ᱟᱹᱫᱤᱧᱟ᱾ ᱥᱟᱺᱜᱤᱧ ᱠᱷᱚᱱᱤᱧ ᱦᱮᱡ ᱟᱠᱟᱱ, ᱰᱷᱚᱸᱜᱟ ᱨᱮᱫᱩᱧ ᱫᱮᱡ ᱟᱠᱟᱱ, ᱚᱠᱟ ᱟᱫᱚᱧ ᱥᱮᱱᱚᱜ ᱠᱟᱱ, ᱞᱟᱣᱲᱤᱭᱟ ᱱᱚᱝᱠᱟᱢ ᱤᱫᱤᱧᱟ᱾ ᱚᱠᱟ ᱟᱫᱚᱧ ᱥᱮᱱᱚᱜ ᱠᱟᱱ, ᱞᱟᱣᱲᱤᱭᱟ ᱱᱚᱝᱠᱟᱢ ᱤᱫᱤᱧᱟ᱾ ᱮᱜᱳ, ᱮᱜᱳ, ᱞᱟᱣᱲᱤᱭᱟ, ᱟᱞᱚᱢ ᱤᱫᱤᱧᱟ ᱟᱹᱣᱲᱤᱭᱟᱹ᱾ ᱮᱜᱳ, ᱮᱜᱳ, ᱞᱟᱣᱲᱤᱭᱟ, ᱟᱞᱚᱢ ᱤᱫᱤᱧᱟ ᱟᱹᱣᱲᱤᱭᱟᱹ᱾ ᱡᱟᱦᱟᱸ ᱫᱤᱥᱚᱢ ᱥᱟᱹᱨᱤᱭᱟ, ᱤᱫᱤ ᱛᱮᱦᱚᱸ ᱱᱚᱰᱮᱢ ᱤᱫᱤᱧᱟ᱾ ᱡᱟᱦᱟᱸ ᱫᱤᱥᱚᱢ ᱥᱟᱹᱨᱤᱭᱟ, ᱤᱫᱤ ᱛᱮᱦᱚᱸ ᱱᱚᱰᱮᱢ ᱤᱫᱤᱧᱟ᱾ ᱡᱟᱦᱟᱸ ᱫᱤᱥᱚᱢ ᱥᱟᱹᱨᱤᱭᱟ, ᱤᱫᱤ ᱛᱮᱦᱚᱸ ᱱᱚᱰᱮᱢ ᱤᱫᱤᱧᱟ᱾ ᱢᱟ ᱮᱱᱠᱷᱟᱱ ᱛᱚ ᱤᱧ ᱫᱚ ᱦᱟᱸᱜ ᱥᱮᱨᱮᱧ ᱛᱟᱞᱟ ᱛᱮᱜᱮ ᱦᱳᱭᱛᱳ ᱟᱹᱰᱤ ᱟᱭᱢᱟ ᱟᱯᱮ ᱥᱟᱢᱟᱝ ᱨᱤᱧ ᱞᱟᱹᱭ ᱫᱟᱲᱮᱭᱟᱜᱼᱟ᱾ ᱟᱨ ᱱᱩᱠᱩ ᱢᱮᱱᱟᱜ ᱟᱠᱟᱫ ᱠᱚᱣᱟ ᱜᱚᱢᱠᱮ ᱛᱟᱠᱚ, ᱜᱟᱹᱠᱷᱩᱲᱤᱭᱟᱹ ᱠᱚ, ᱱᱩᱠᱩ ᱦᱚᱸ ᱟᱹᱰᱤ ᱫᱟᱢᱟᱱ ᱫᱟᱢᱟᱱ ᱠᱟᱛᱷᱟ ᱟᱯᱮ ᱥᱟᱢᱟᱝ ᱨᱮᱠᱚ ᱨᱚᱲ ᱟᱸᱡᱚᱢ ᱟᱵᱚᱱᱟ᱾ ᱢᱟ ᱛᱟᱦᱞᱮ ᱤᱧ ᱯᱟᱦᱴᱟ ᱠᱷᱚᱱᱟᱜ ᱫᱚ ᱦᱟᱸᱜ ᱱᱤᱝᱠᱟᱹ ᱜᱮ, ᱡᱚᱦᱟᱨ ᱫᱩᱞᱟᱹᱲ᱾ ᱢᱟᱱᱚᱛᱤᱭᱟᱹ ᱠᱚᱞᱯᱚᱱᱟ ᱦᱟᱸᱥᱫᱟ ᱟᱵᱚ ᱛᱟᱞᱟᱨᱮ ᱥᱮᱨᱮᱧᱮ ᱟᱬᱛᱤ ᱟᱸᱡᱚᱢᱟᱫ ᱵᱚᱱᱟ᱾ ᱚᱱᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱ ᱫᱤᱥᱚᱢ ᱥᱟᱹᱨᱤ ᱫᱷᱚᱨᱚᱢ ᱦᱮᱞᱢᱮᱞ ᱵᱟᱭᱥᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾